ᱥᱟᱱᱟᱢ ᱠᱚ ᱮᱛᱚᱦᱚᱵ ᱨᱮ ᱞᱟᱥᱟᱲᱦᱮᱫ ᱜᱚᱰ ᱡᱚᱦᱟᱨ᱾ ᱡᱟᱦᱟᱸ ᱜᱮ ᱢᱮᱱᱟᱜ ᱟᱠᱟᱫ ᱵᱚᱱ ᱟᱵᱚ ᱟᱹᱫᱤᱢ ᱡᱟᱹᱛᱤ ᱟᱨ ᱵᱟᱝᱢᱟ ᱥᱟᱱᱛᱟᱲ ᱞᱟᱲᱠᱟ ᱢᱟᱦᱞᱮ ᱢᱩᱲᱩᱫ, ᱡᱟᱦᱟᱸ ᱜᱮ ᱳᱰᱤᱥᱟ, ᱡᱷᱟᱲᱠᱷᱚᱸᱰ, ᱵᱤᱦᱟᱨ ᱵᱚᱱ ᱡᱟᱦᱟᱸ ᱨᱮᱜᱮ ᱵᱚᱱ ᱛᱟᱦᱮᱸ ᱠᱚᱜ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱮᱛᱚᱦᱚᱵ ᱨᱮ ᱢᱟ ᱛᱚᱵᱮ ᱠᱷᱟᱱ ᱟᱨᱦᱚᱸ ᱡᱟᱣ ᱫᱤᱱ ᱞᱮᱠᱟᱜᱮ ᱢᱟᱨᱟᱝ ᱵᱩᱨᱩ ᱟᱨ ᱡᱟᱦᱮᱨ ᱟᱭᱳ ᱥᱟᱹᱠᱷᱤ ᱥᱚᱵᱷᱟ ᱫᱚᱦᱚ ᱠᱟᱛᱮ ᱛᱮᱦᱮᱧ ᱟᱨᱦᱚᱸ ᱢᱤᱫᱴᱤᱡ ᱵᱷᱤᱰᱤᱭᱳᱧ ᱮᱦᱚᱵ ᱠᱮᱜᱼᱟ ᱟᱯᱮ ᱠᱚ ᱥᱟᱢᱟᱝ ᱨᱮ᱾ ᱢᱟᱱᱮ ᱵᱷᱤᱰᱤᱭᱳᱧ ᱟᱹᱜᱩ ᱠᱮᱜᱼᱟᱹᱧ ᱛᱮᱦᱮᱧ ᱫᱚ, ᱡᱮ ᱱᱚᱣᱟ ᱠᱷᱟᱹᱛᱤᱨ ᱡᱮᱧ ᱟᱹᱜᱩ ᱠᱮᱜᱼᱟᱹᱧ, ᱟᱹᱰᱤᱜᱟᱱ ᱥᱳᱥᱟᱞ ᱢᱤᱰᱤᱭᱟ ᱨᱮ ᱤᱧ ᱱᱤᱛᱚᱜ ᱢᱟᱱᱮ ᱚᱱᱟ ᱫᱚ ᱤᱧᱟᱹᱜ ᱟᱨᱦᱚᱸ ᱦᱟᱯᱮ ᱮᱦᱚᱵ ᱨᱮ ᱢᱟᱲᱟᱝ ᱢᱮᱱ ᱫᱚᱦᱚ ᱟᱯᱮ ᱨᱮᱜᱮ, ᱱᱚᱣᱟ ᱫᱚ ᱤᱧᱟᱹᱜ ᱱᱤᱡᱚᱥᱥᱚ ᱢᱚᱛᱟᱢᱚᱛ, ᱤᱧᱟᱹᱜ ᱯᱟᱨᱥᱚᱱᱟᱞ ᱢᱚᱛᱟᱢᱚᱛ ᱤᱧ ᱫᱚᱦᱚᱭᱮᱫᱼᱟ᱾ ᱱᱚᱰᱮ ᱫᱚ ᱚᱠᱚᱭᱟᱜ ᱵᱟᱫᱽᱫᱷᱚ ᱵᱟᱫᱷᱚᱠᱚᱛᱟ ᱪᱮ ᱚᱠᱚᱭᱟᱜ ᱞᱟᱹᱜᱤᱫ ᱛᱮᱦᱚᱸ ᱵᱟᱝᱟ, ᱪᱮ ᱚᱠᱚᱭᱟᱜ ᱵᱤᱨᱳᱫᱷ ᱛᱮᱦᱚᱸ ᱵᱟᱝ, ᱤᱧ ᱫᱚ ᱤᱧᱟᱹᱜ ᱢᱚᱛᱟᱢᱚᱛ ᱤᱧ ᱫᱚᱦᱚᱭᱮᱫ ᱤᱧ ᱢᱮᱛᱟ ᱯᱮ ᱠᱟᱱᱟ ᱛᱟᱵᱚᱱ᱾ ᱱᱚᱣᱟ ᱨᱮᱱᱟᱜ ᱡᱟᱹᱥᱛᱤ ᱠᱚᱱᱴᱨᱳᱵᱷᱟᱨᱥᱤ ᱟᱞᱚᱯᱮ ᱟᱹᱜᱩᱭᱟ ᱡᱮᱢᱚᱱ, ᱟᱨ ᱵᱟᱝᱠᱷᱟᱱ ᱢᱟ ᱡᱟᱹᱥᱛᱤ ᱢᱤᱢᱤᱫᱴᱤᱡ ᱟᱵᱚ ᱥᱟᱱᱛᱟᱲ ᱵᱚᱱ ᱢᱮᱱ ᱞᱮᱠᱟ ᱟᱹᱰᱤ ᱢᱟᱨᱟᱝ ᱯᱚᱱᱰᱤᱛ ᱮ ᱚᱰᱚᱠ ᱮᱱᱟ, ᱪᱮ ᱟᱹᱰᱤ ᱢᱟᱨᱟᱝ ᱟᱹᱰᱤ ᱜᱚᱴᱟᱝ ᱚᱱᱠᱟ ᱠᱟᱛᱷᱟ ᱠᱚ ᱨᱚᱲ ᱞᱮᱠᱟ, ᱚᱱᱠᱟᱱ ᱠᱟᱛᱷᱟ ᱫᱚ ᱵᱟᱝ ᱠᱟᱱᱟ᱾ ᱛᱟᱦᱞᱮ ᱛᱮᱦᱮᱧ ᱤᱧ ᱡᱟᱦᱟᱸ ᱧᱮᱞ ᱠᱟᱛᱮ ᱡᱟᱦᱟᱸᱧ ᱵᱷᱳᱜᱽ ᱟᱠᱟᱫ, ᱤᱧ ᱫᱚ ᱚᱱᱟ ᱢᱮᱠᱥᱤᱢᱟᱢ ᱡᱤᱱᱤᱥ ᱡᱟᱦᱟᱸ ᱵᱷᱤᱰᱤᱭᱳᱧ ᱠᱚᱨᱟᱣ ᱟᱠᱟᱫ, ᱢᱮᱠᱥᱤᱢᱟᱢ ᱡᱤᱱᱤᱥ ᱤᱧᱟᱹᱜ ᱞᱟᱭᱤᱯᱷ ᱥᱟᱞᱟᱜ ᱨᱤᱞᱮᱴᱮᱰ ᱚᱱᱠᱟᱱ ᱵᱷᱤᱰᱤᱭᱳ ᱜᱮ ᱯᱨᱟᱭ ᱤᱧ ᱠᱚᱨᱟᱣ ᱟᱠᱟᱫ᱾ ᱡᱟᱦᱟᱸ ᱪᱮ ᱟᱨ ᱱᱚᱣᱟ ᱡᱤᱱᱤᱥ ᱦᱚᱸ ᱛᱮᱦᱮᱧ ᱚᱰᱚᱠ ᱤᱧ ᱱᱚᱣᱟ ᱤᱫᱤ ᱠᱟᱛᱮ ᱡᱮ ᱠᱤᱪᱷᱩᱴᱟ ᱤᱧᱟᱹᱜ ᱞᱟᱭᱤᱯᱷ ᱥᱟᱞᱟᱜ ᱠᱟᱹᱴᱤᱡ ᱨᱤᱞᱮᱴᱮᱰ ᱢᱮᱱᱟᱜᱼᱟ, ᱚᱱᱟ ᱪᱤᱠᱟᱹᱧ ᱢᱮᱱᱮᱫᱼᱟ᱾ ᱡᱟᱦᱟᱸ ᱪᱮ ᱢᱤᱫᱴᱤᱡ ᱱᱤᱭᱟᱹ ᱵᱟᱨᱥᱤᱧ, ᱢᱟᱱᱮ ᱟᱵᱚ ᱱᱚᱣᱟ ᱢᱟ ᱱᱤᱛᱚᱜ ᱤᱭᱩᱴᱩᱵᱽ ᱡᱟᱢᱟᱱᱟ ᱠᱟᱱᱟ, ᱤᱭᱩᱴᱩᱵᱽ ᱨᱮ ᱧᱮᱞᱚᱜᱚᱜ ᱠᱟᱱᱟ, ᱵᱟᱝᱟ ᱠᱚ ᱢᱮᱱᱮᱫᱼᱟ ᱥᱟᱱᱛᱟᱲ ᱠᱚ ᱡᱚᱛᱚ ᱠᱚ ᱦᱤᱱᱫᱩᱭᱮᱱᱟ᱾ ᱥᱟᱱᱛᱟᱲ ᱠᱚ ᱢᱟᱱᱮ ᱟᱵᱚᱣᱟᱜ ᱥᱟᱨᱱᱟ ᱫᱷᱚᱨᱚᱢ, ᱟᱵᱚᱣᱟᱜ ᱥᱟᱱᱛᱟᱲ ᱨᱮᱱᱟᱜ ᱟᱹᱨᱤᱪᱟᱹᱞᱤ ᱠᱚ ᱵᱟᱹᱜᱤᱭᱮᱫᱟ᱾ ᱟᱪᱪᱷᱟ, ᱴᱷᱤᱠ ᱜᱮᱭᱟ, ᱱᱚᱣᱟ ᱦᱤᱱᱫᱩᱜ ᱠᱟᱱᱟ ᱠᱚ, ᱱᱚᱣᱟ ᱢᱟᱵᱚᱱ ᱢᱮᱱ ᱠᱮᱫ ᱜᱮᱭᱟ᱾ ᱦᱮᱞᱮ, ᱟᱪᱪᱷᱟ, ᱡᱟᱦᱟᱸ ᱵᱚᱱ ᱢᱮᱱᱮᱫᱼᱟ, ᱡᱟᱦᱟᱸ ᱞᱮᱠᱟ ᱟᱵᱚ ᱥᱟᱱᱛᱟᱲ ᱠᱚ ᱡᱩᱫᱤ ᱡᱟᱦᱟᱸᱭ ᱠᱚ ᱮᱴᱟᱜ ᱫᱷᱚᱨᱢᱚ ᱠᱚ ᱤᱫᱤᱭᱮᱫᱼᱟ, ᱡᱟᱦᱟᱸ ᱞᱮᱠᱟ ᱢᱤᱫᱴᱤᱡ ᱠᱚ ᱠᱷᱨᱤᱥᱴᱟᱱᱚᱜ ᱠᱟᱱᱟ ᱠᱚ, ᱠᱷᱨᱤᱥᱴᱟᱱ ᱞᱮᱱᱠᱷᱟᱱ ᱢᱟᱠᱚ ᱩᱱᱠᱩ ᱢᱟ ᱩᱱᱠᱩ ᱡᱟᱦᱮᱨ ᱵᱚᱸᱜᱟ ᱠᱚ ᱪᱟᱞᱟᱜ ᱠᱟᱱ ᱛᱮ, ᱠᱷᱨᱤᱥᱴᱟᱱ ᱞᱮᱱᱠᱷᱟᱱ ᱢᱟᱠᱚ ᱤᱧᱟᱹᱜ ᱡᱟᱦᱟᱸ ᱢᱟᱱᱮ ᱱᱟᱦᱟᱜ ᱮᱠᱥᱯᱤᱨᱤᱭᱮᱱᱥ ᱮ ᱢᱮᱱᱮᱫᱼᱟ, ᱤᱧ ᱡᱟᱦᱟᱸ ᱛᱤᱱᱟᱹᱜ ᱟᱸᱡᱚᱢ ᱠᱟᱹᱧ, ᱡᱟᱦᱟᱸᱭ ᱠᱚ ᱠᱷᱨᱤᱥᱴᱟᱱᱚᱜ ᱠᱟᱱᱟ ᱩᱱᱠᱩ ᱫᱚ ᱡᱟᱦᱮᱨ ᱵᱚᱸᱜᱟ ᱫᱚ ᱵᱟᱠᱚ ᱪᱟᱞᱟᱜᱼᱟ᱾ ᱯᱞᱟᱥ ᱩᱱᱠᱩ ᱫᱚ ᱚᱱᱮ ᱚᱱᱠᱟ ᱥᱤᱸᱫᱩᱨ ᱫᱚ ᱵᱟᱠᱚ ᱴᱤᱰᱟᱹᱜᱟ᱾ ᱚᱱᱠᱟ ᱦᱤᱥᱟᱹᱵ ᱛᱮ ᱡᱟᱦᱟᱸᱭ ᱡᱩᱫᱤ ᱢᱟᱱᱮ ᱦᱤᱱᱫᱩᱭᱮᱱᱟ ᱠᱚ, ᱢᱟᱱᱮ ᱦᱤᱱᱫᱩ ᱨᱮᱱ ᱵᱚᱸᱜᱟ ᱵᱩᱨᱩ ᱠᱚ ᱵᱚᱸᱜᱟᱭᱮᱫ ᱠᱚᱣᱟ᱾ ᱟᱪᱪᱷᱟ, ᱦᱤᱱᱫᱩ ᱨᱮᱱ ᱵᱚᱸᱜᱟ ᱵᱩᱨᱩ ᱠᱚ, ᱟᱪᱪᱷᱟ, ᱮᱱᱠᱷᱟᱱ ᱩᱱᱠᱩ ᱫᱚ ᱡᱟᱦᱮᱨ ᱛᱷᱟᱱ ᱠᱚ ᱪᱟᱞᱟᱜ ᱠᱟᱱᱟ ᱪᱮ ᱵᱟᱝ? ᱮᱛᱚᱦᱚᱵ ᱨᱮ ᱟᱹᱞᱤᱧᱟᱜ ᱢᱟᱱᱮ ᱚᱱᱟ ᱠᱟᱹᱴᱤᱡ ᱵᱟᱲᱟᱭ ᱥᱟᱱᱟᱭᱮᱫ ᱞᱤᱧᱟ ᱡᱮ ᱵᱟᱝ ᱟᱵᱚ ᱡᱟᱦᱟᱸᱭ ᱵᱚᱱ ᱢᱮᱛᱟᱣ ᱠᱟᱱᱟ ᱱᱩᱠᱩ ᱫᱚᱠᱚ ᱦᱤᱱᱫᱩᱭᱮᱱᱟ, ᱱᱩᱠᱩ ᱦᱟᱱᱟ ᱢᱚᱱᱫᱤᱨ ᱠᱚ ᱵᱚᱸᱜᱟ, ᱱᱟᱣᱟ ᱢᱚᱱᱫᱤᱨ᱾ ᱟᱪᱪᱷᱟ, ᱩᱱᱠᱩ ᱦᱚᱸ ᱛᱟᱵᱚ ᱟᱵᱚ ᱚᱱᱟ ᱡᱟᱦᱮᱨ ᱨᱮ, ᱡᱟᱦᱮᱨ ᱵᱚᱸᱜᱟ ᱵᱮᱲᱟ ᱨᱮ ᱩᱱᱠᱩ ᱡᱟᱦᱮᱨ ᱨᱮᱠᱚ ᱵᱚᱸᱜᱟᱜ ᱠᱟᱱᱟ ᱪᱮ ᱵᱟᱝ? ᱟᱵᱚᱣᱟᱜ ᱥᱟᱱᱛᱟᱲᱟᱜ ᱨᱟᱭᱨᱤᱛ ᱠᱚ ᱟᱯᱱᱟᱨᱮᱜᱼᱟ ᱪᱮ ᱵᱟᱝᱟ? ᱟᱪᱪᱷᱟ, ᱚᱱᱟ ᱢᱟ ᱡᱟᱦᱟᱸᱭᱮᱱ ᱜᱮ᱾ ᱟᱪᱪᱷᱟ, ᱚᱱᱟ ᱞᱟᱹᱜᱤᱫ ᱢᱟ ᱟᱹᱰᱤ ᱜᱟᱱ ᱠᱚᱱᱴᱨᱳᱵᱷᱟᱨᱥᱤ ᱢᱮᱱᱟᱜ ᱜᱮᱭᱟ, ᱪᱮᱫᱟᱜ ᱠᱚ ᱦᱤᱱᱫᱩᱜ ᱠᱟᱱᱟ, ᱪᱮᱫᱟᱜ ᱦᱤᱱᱫᱩᱣᱟᱜ ᱢᱚᱱᱫᱤᱨ ᱠᱚ ᱪᱟᱞᱟᱜ ᱠᱟᱱᱟ᱾ ᱟᱪᱪᱷᱟ, ᱢᱤᱫᱴᱤᱡ ᱡᱤᱱᱤᱥ ᱟᱯᱮ ᱛᱟᱵᱚ ᱞᱚᱠᱠᱷᱚ ᱟᱠᱟᱫ ᱜᱮᱭᱟ, ᱟᱯᱮ ᱥᱳᱥᱟᱞ ᱢᱤᱰᱤᱭᱟ ᱨᱮ ᱯᱮ ᱞᱚᱠᱠᱷᱚ ᱟᱠᱟᱫ ᱜᱮᱭᱟ, ᱟᱹᱛᱩ ᱫᱤᱥᱚᱢ ᱦᱚᱲ ᱠᱟᱱᱟ ᱵᱚᱱ, ᱟᱹᱛᱩ ᱫᱤᱥᱚᱢ ᱨᱮᱦᱚᱸ ᱵᱚᱱ ᱞᱚᱠᱠᱷᱚ ᱟᱠᱟᱫ ᱜᱮᱭᱟ, ᱢᱟᱱᱮ ᱵᱟᱲᱟᱭ ᱜᱮᱭᱟ ᱵᱚᱱ ᱡᱟᱦᱟᱸ ᱪᱮ ᱢᱟᱱᱮ ᱟᱹᱛᱩ ᱫᱤᱥᱚᱢ ᱨᱮ ᱦᱤᱥᱟᱹ ᱥᱩᱭᱟᱹ, ᱰᱟᱹᱱ ᱱᱟᱡᱚᱢ, ᱵᱷᱩᱛ, ᱪᱩᱲᱤᱱ, ᱡᱩᱜᱽᱱᱤ, ᱥᱟᱶᱛᱮ ᱱᱚᱣᱟ ᱚᱡᱷᱟ ᱠᱚ, ᱚᱡᱷᱟ ᱢᱟᱱᱛᱤ ᱠᱚ ᱮᱢᱟᱱ ᱠᱚ᱾ ᱟᱪᱪᱷᱟ, ᱱᱚᱣᱟ ᱡᱤᱱᱤᱥ ᱦᱚᱸ ᱯᱮ ᱟᱸᱡᱚᱢ ᱟᱠᱟᱫ ᱜᱮᱭᱟ᱾ ᱱᱚᱣᱟ ᱨᱮᱱᱟᱜ ᱦᱚᱸ ᱢᱤᱫᱴᱤᱡ ᱤᱭᱩᱴᱤᱭᱩᱵ ᱨᱮ ᱟᱹᱰᱤ ᱜᱟᱱ ᱜᱮ ᱢᱮᱱᱟᱜᱼᱟ ᱰᱟᱹᱱ ᱤᱫᱤ ᱠᱟᱛᱮ᱾ ᱪᱮ ᱵᱟᱝ ᱵᱟᱠᱷᱟᱱ ᱰᱟᱹᱱ ᱨᱮᱱᱟᱜ ᱦᱚᱸ ᱢᱟᱥᱮ ᱧᱮᱞ ᱧᱚᱜ ᱢᱟᱥᱮ ᱱᱟᱦᱟᱜ ᱵᱟᱠᱷᱟᱱ᱾ কোথায় রাখো? কোথায় রাখে আবার? বাস্তব প্রমাণই ফেলাও মাসে। বাড়িতে রেখে দাও। ᱰᱟᱹᱱ᱾ ᱟᱪᱪᱷᱟ, ᱰᱟᱹᱱ᱾ ᱟᱪᱪᱷᱟ, ᱟᱵᱚ ᱩᱱᱠᱩ ᱫᱚ ᱦᱤᱱᱫᱩ ᱛᱮᱠᱚ ᱪᱟᱞᱟᱜ ᱠᱟᱱᱟ᱾ ᱪᱮᱫ ᱪᱤᱠᱟᱹ ᱠᱚ ᱪᱟᱞᱟᱜ ᱠᱟᱱᱟ? ᱠᱤᱪᱷᱤ ᱟᱠᱚ ᱚᱱᱟ ᱵᱟᱫᱷᱟ ᱟᱠᱟᱫ ᱠᱚᱣᱟ, ᱠᱤᱪᱷᱤ ᱟᱠᱚ ᱫᱩᱠ ᱠᱚ ᱧᱮᱞ ᱠᱟᱜᱼᱟ, ᱟᱠᱚ ᱠᱚᱥᱴᱚ ᱠᱚ ᱧᱮᱞ ᱠᱟᱜᱼᱟ, ᱡᱟᱦᱟᱸ ᱯᱚᱨᱮ ᱢᱟᱱᱮ ᱱᱚᱰᱮ ᱡᱟᱦᱟᱸ ᱛᱤᱱᱟᱹᱜ ᱠᱚ ᱵᱚᱸᱜᱟ ᱵᱩᱨᱩ ᱠᱟᱜ ᱨᱮᱦᱚᱸ ᱵᱟᱝ ᱠᱚ ᱵᱮᱥ ᱫᱟᱲᱮ ᱟᱠᱟᱫ ᱠᱷᱟᱹᱛᱤᱨ ᱛᱮᱜᱮ ᱦᱚᱭᱛᱳ ᱠᱚ ᱪᱟᱞᱟᱣ ᱠᱚᱜᱼᱟ᱾ ᱟᱹᱞᱤᱧᱟᱜ ᱢᱚᱛᱟᱢᱚᱛ, ᱯᱟᱨᱥᱚᱱᱟᱞ ᱢᱚᱛᱟᱢᱚᱛ, ᱚᱠᱚᱭᱟᱜ ᱦᱚᱸ ᱚᱱᱟ, ᱚᱠᱚᱭ ᱚᱱᱮ ᱚᱱᱠᱟ ᱟᱹᱛᱩ ᱫᱤᱥᱚᱢ ᱪᱮ ᱚᱠᱚᱭᱟᱜ ᱥᱟᱶᱛᱟ ᱥᱩᱥᱟᱹᱨᱤᱭᱟᱹ ᱦᱤᱥᱟᱹᱵ ᱛᱮ ᱫᱚ ᱟᱹᱞᱤᱧ ᱫᱚ ᱵᱟᱹᱞᱤᱧ ᱢᱮᱱᱮᱫᱼᱟ᱾ ᱟᱹᱞᱤᱧᱟᱜ ᱢᱮᱱ ᱡᱟᱦᱟᱸ ᱪᱮ ᱢᱤᱫᱴᱤᱡ ᱢᱟᱱᱮ ᱰᱟᱹᱦᱱᱤ, ᱟᱵᱚ ᱥᱳᱥᱟᱭᱴᱤ ᱨᱮ ᱰᱟᱹᱦᱱᱤ ᱢᱤᱫᱴᱤᱡ ᱱᱩᱱᱟᱹᱜ ᱢᱟᱨᱟᱝ ᱵᱷᱟᱭᱨᱟᱥ ᱠᱟᱱᱟ᱾ ᱟᱵᱚ ᱵᱚᱱ ᱢᱮᱱᱟ ᱡᱮ ᱩᱱᱠᱩ ᱠᱚ ᱦᱤᱱᱫᱩᱜ ᱠᱟᱱᱟ ᱠᱚ, ᱚᱱᱟ ᱵᱷᱟᱭᱨᱟᱥ ᱠᱟᱱᱟ᱾ ᱤᱧ ᱢᱟᱧ ᱢᱮᱱᱟ ᱰᱟᱹᱱ ᱢᱤᱫᱴᱤᱡ ᱟᱹᱰᱤ ᱢᱟᱨᱟᱝ ᱵᱷᱟᱭᱨᱟᱥ ᱠᱟᱱᱟ᱾ ᱰᱟᱹᱱ ᱧᱮᱞ ᱯᱮ ᱛᱟᱵᱚ, ᱡᱟᱦᱟᱸᱭ ᱜᱮ ᱟᱹᱛᱩ ᱥᱩᱨ ᱢᱮᱱ ᱜᱮᱭᱟ ᱥᱮ ᱵᱟᱠᱷᱟᱱ ᱩᱱᱠᱩ ᱫᱚᱠᱚ ᱨᱮᱸᱜᱮᱡ ᱮᱱᱟ ᱢᱮᱱᱛᱮ ᱱᱩᱠᱩ ᱫᱚᱠᱚ ᱰᱟᱹᱱ ᱮᱱᱟ, ᱟᱹᱛᱩ ᱥᱩᱨ ᱨᱮ ᱢᱮᱱᱟᱜ ᱠᱚᱣᱟ ᱢᱮᱱᱛᱮ ᱠᱚ᱾ ᱟᱪᱪᱷᱟ, ᱛᱟᱵᱚ ᱰᱟᱹᱱ ᱤᱫᱤ ᱠᱟᱛᱮ ᱪᱮᱫᱟᱜ ᱩᱱᱟᱹᱜ, ᱰᱟᱹᱱ ᱤᱫᱤ ᱠᱟᱛᱮ ᱩᱱᱟᱹᱜ ᱪᱮᱫᱟᱜ ᱵᱟᱵᱚᱱ ᱤᱭᱟᱹ, ᱟᱣᱟᱨᱱᱮᱥ ᱠᱚ ᱵᱟᱵᱚᱱ ᱠᱚᱨᱟᱣᱮᱫᱼᱟ? ᱡᱟᱦᱟᱸ ᱞᱮᱠᱟ ᱵᱚᱱ ᱢᱮᱱᱮᱫᱼᱟ ᱡᱮ ᱵᱟᱝᱟ ᱥᱟᱱᱛᱟᱲ ᱠᱚᱠᱚ ᱦᱤᱱᱫᱩᱜ ᱠᱟᱱᱟ ᱠᱚ, ᱢᱚᱱᱫᱤᱨ ᱠᱚ ᱪᱟᱞᱟᱜ ᱠᱟᱱᱟ, ᱚᱱᱟ ᱞᱟᱹᱜᱤᱫ ᱡᱟᱦᱟᱸ ᱞᱮᱠᱟ ᱟᱞᱚᱵᱚᱱ ᱪᱟᱞᱟᱜ ᱢᱮᱱᱛᱮ ᱵᱚᱱ ᱟᱣᱟᱨᱱᱮᱥ ᱮᱜᱼᱟ᱾ ᱟᱪᱪᱷᱟ, ᱱᱚᱣᱟ ᱞᱟᱹᱜᱤᱫ ᱦᱚᱸᱛᱚ ᱢᱤᱫᱴᱤᱡ ᱟᱣᱟᱨᱱᱮᱥ ᱞᱟᱹᱠᱛᱤ ᱠᱟᱱᱟ ᱛᱟᱵᱚ, ᱵᱟᱝᱟ ᱰᱟᱹᱱ ᱡᱟᱦᱟᱸ ᱪᱮ ᱢᱟᱱᱮ ᱟᱹᱛᱩ ᱥᱩᱨ ᱨᱮ ᱦᱚᱲᱟᱜ ᱢᱚᱱᱮ ᱨᱮ ᱡᱟᱦᱟᱸ ᱯᱷᱤᱞᱤᱝᱥ ᱢᱮᱱᱟᱜ, ᱵᱟᱝ ᱰᱟᱹᱱ ᱠᱚ ᱱᱚᱝᱠᱟ ᱠᱮᱫ ᱞᱮᱭᱟ, ᱰᱟᱹᱱ ᱠᱚ ᱦᱟᱱᱠᱟ ᱠᱮᱫ ᱞᱮᱭᱟ, ᱚᱱᱟ ᱨᱮᱱᱟᱜ ᱦᱚᱸᱛᱚ ᱢᱤᱫᱴᱤᱡ ᱟᱣᱟᱨᱱᱮᱥ ᱞᱟᱹᱠᱛᱤ, ᱵᱟᱝᱟ ᱰᱟᱹᱱ ᱫᱚ ᱵᱟᱹᱱᱩᱜ ᱠᱚᱣᱟ, ᱰᱟᱹᱱ ᱫᱚ ᱵᱟᱹᱱᱩᱜ ᱠᱚᱣᱟ, ᱟᱨ ᱚᱡᱷᱟ ᱢᱟᱱᱛᱤ ᱦᱚᱸ ᱵᱮᱠᱟᱨ ᱜᱮᱭᱟ᱾ ᱟᱪᱪᱷᱟ, ᱡᱩᱫᱤ ᱰᱟᱹᱱ ᱵᱟᱹᱱᱩᱜ ᱠᱚᱣᱟ, ᱚᱡᱷᱟ ᱢᱟᱱᱛᱤ ᱵᱟᱹᱱᱩᱜ ᱠᱚᱣᱟ, ᱮᱱᱠᱷᱟᱱ ᱵᱚᱸᱜᱟ ᱵᱩᱨᱩ ᱪᱮᱫᱟᱜ ᱞᱟᱹᱠᱛᱤᱭᱟᱱᱟ? ᱠᱟᱹᱴᱤᱡ ᱱᱚᱣᱟ ᱫᱚ ᱟᱹᱞᱤᱧ ᱥᱟᱡᱮᱥᱚᱱ ᱞᱤᱧ ᱠᱷᱚᱡᱚᱜ ᱠᱟᱱᱟ᱾ ᱢᱟᱱᱮ ᱮᱱᱠᱷᱟᱱ ᱡᱩᱫᱤ ᱰᱟᱹᱱ ᱵᱟᱹᱱᱩᱜ ᱠᱚᱣᱟ, ᱚᱡᱷᱟ ᱵᱟᱹᱱᱩᱜ ᱠᱚᱣᱟ, ᱵᱷᱩᱛ ᱯᱨᱮᱛ ᱵᱟᱹᱱᱩᱜ ᱠᱚᱣᱟ, ᱮᱱᱠᱷᱟᱱ ᱵᱚᱸᱜᱟ ᱵᱩᱨᱩ ᱪᱮᱫᱟᱜ ᱞᱟᱹᱠᱛᱤᱭᱟᱱᱟ? ᱡᱩᱫᱤ ᱰᱟᱹᱱ ᱵᱷᱩᱛ ᱵᱟᱹᱱᱩᱜ ᱠᱚᱣᱟ, ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱵᱟᱹᱱᱩᱜ ᱠᱷᱟᱱ ᱢᱚᱱᱫᱤᱨ ᱫᱚ ᱮᱢᱟᱱ ᱫᱚ, ᱚᱱᱟ ᱫᱚ ᱵᱟᱹᱞᱤᱧ ᱢᱮᱱᱟ ᱛᱟᱵᱚ, ᱟᱨᱦᱚᱸ ᱢᱤᱫᱴᱤᱡ ᱚᱱᱟ ᱟᱵᱚᱣᱟᱜ ᱤᱭᱟᱹ ᱠᱟᱱᱟ, ᱵᱟᱠᱷᱟᱱ ᱚᱱᱟ ᱫᱚ ᱡᱚᱛᱚ ᱟᱹᱰᱤ ᱦᱚᱲᱟᱜ ᱟᱜᱷᱟᱛ ᱦᱤᱡᱩᱜᱼᱟ᱾ ᱚᱱᱟ ᱪᱮᱫ ᱪᱮᱠᱟ ᱞᱟᱹᱠᱛᱤᱭᱟᱱᱟ? ᱟᱪᱪᱷᱟ, ᱡᱩᱫᱤ ᱩᱱᱠᱩ ᱠᱚᱥᱴᱚ ᱫᱩᱠ ᱵᱟᱹᱱᱩᱜᱼᱟ, ᱫᱩᱠ ᱠᱚᱥᱴᱚ ᱵᱟᱹᱱᱩᱜᱼᱟ, ᱮᱱᱠᱷᱟᱱ ᱥᱩᱠ ᱚᱠᱟᱨᱮ ᱦᱤᱡᱩᱜᱼᱟ? ᱥᱩᱠ ᱡᱩᱫᱤ ᱢᱮᱱᱟᱜᱼᱟ, ᱫᱩᱠ ᱠᱚᱥᱴᱚ ᱯᱟᱨᱚᱢ ᱠᱟᱛᱮ ᱜᱮ ᱥᱮ ᱥᱩᱠ ᱫᱚ ᱦᱤᱡᱩᱜ ᱠᱟᱱᱟ᱾ ᱚᱱᱠᱟ ᱟᱪᱪᱷᱟ, ᱛᱟᱵᱚᱱ ᱧᱮᱞ ᱯᱮ, ᱡᱩᱫᱤ ᱟᱹᱰᱤ ᱦᱚᱲ ᱠᱚ ᱢᱮᱱᱮᱫᱼᱟ, ᱵᱟᱝᱟ, ᱱᱚᱰᱮ ᱢᱟ ᱰᱟᱹᱱ ᱫᱚ ᱵᱟᱹᱱᱩᱜ ᱠᱚᱣᱟ᱾ ᱟᱪᱪᱷᱟ, ᱚᱠᱟᱨᱮ ᱰᱟᱹᱱ ᱫᱚ ᱵᱟᱝ? ᱟᱨ ᱠᱚ ᱢᱮᱱᱮᱫᱼᱟ, ᱵᱟᱝ, ᱟᱹᱛᱩ ᱥᱩᱨ ᱨᱮᱜᱮ ᱰᱟᱹᱱ ᱫᱚ᱾ ᱟᱨᱮ ᱵᱟᱝ, ᱟᱹᱛᱩ ᱥᱩᱨ ᱨᱮ ᱡᱟᱦᱟᱸᱭ ᱛᱟᱦᱮᱱᱟ, ᱩᱱᱤ ᱫᱚ ᱰᱟᱹᱱᱮ ᱧᱟᱢ ᱠᱚᱜᱮᱭᱟ, ᱰᱟᱹᱱᱮ ᱧᱮᱞ ᱟᱠᱟᱫ ᱠᱚᱜᱮᱭᱟ᱾ ᱰᱟᱹᱱ ᱧᱮᱞ ᱢᱟᱱᱮ ᱫᱚ ᱟᱡ ᱫᱚ ᱱᱤᱡᱮ ᱛᱮᱫᱚ ᱢᱮᱫ ᱛᱮᱫᱚ ᱵᱟᱭ ᱧᱮᱞ ᱠᱟᱜ ᱠᱚᱣᱟ, ᱰᱟᱹᱱ ᱨᱮᱱᱟᱜ ᱚᱱᱩᱵᱷᱚᱵ ᱠᱚ ᱮᱢ, ᱢᱟᱱᱮ ᱡᱟᱦᱟᱱᱟᱜ ᱡᱤᱱᱤᱥ ᱢᱟᱱᱮ ᱰᱟᱹᱱ ᱨᱮᱱᱟᱜ ᱤᱭᱟᱹ ᱫᱚ ᱰᱮᱯᱷᱤᱱᱮᱥᱚᱱ᱾ ᱟᱨ ᱡᱩᱫᱤ ᱚᱱᱟ ᱠᱚ ᱧᱟᱢᱟ, ᱵᱟᱝ, ᱰᱟᱹᱱ ᱚᱠᱚᱭ ᱧᱮᱞ ᱟᱠᱟᱫᱟ? ᱤᱧᱤᱧ ᱢᱮᱱᱟ, ᱡᱟᱦᱟᱸᱭ ᱜᱮ ᱢᱮᱱᱮᱫᱼᱟᱭ ᱵᱟᱝᱟ ᱰᱟᱹᱱ ᱵᱟᱹᱱᱩᱜ ᱠᱚᱣᱟ, ᱩᱱᱤ ᱤᱧᱤᱧ ᱠᱩᱞᱤᱭᱮᱭᱟ ᱛᱟᱵᱚ, ᱩᱱᱤ ᱞᱟᱹᱭ ᱢᱟᱭ ᱡᱮ ᱵᱟᱝᱟ ᱤᱧ ᱦᱚᱸ ᱵᱚᱸᱜᱟᱧ ᱧᱮᱞ ᱟᱠᱟᱫᱮᱭᱟ ᱟᱨ ᱵᱚᱸᱜᱟ ᱫᱚ ᱢᱮᱱᱟᱜ ᱟᱠᱟᱫ ᱠᱚᱜᱮᱭᱟ᱾ ᱩᱱᱤ ᱫᱚ ᱟᱵᱚ ᱥᱟᱱᱛᱟᱲ ᱨᱮᱱ ᱵᱚᱸᱜᱟ ᱵᱩᱨᱩ ᱦᱚᱸ ᱵᱟᱝ, ᱢᱟᱱᱮ ᱩᱱᱠᱩ ᱫᱚ ᱥᱟᱱᱛᱟᱲ ᱵᱚᱸᱜᱟ ᱵᱩᱨᱩ ᱠᱚ ᱦᱩᱭ ᱠᱚᱜ, ᱟᱨ ᱪᱷᱟᱹᱛᱤᱠ ᱨᱮᱱ ᱵᱚᱸᱜᱟ ᱵᱩᱨᱩ ᱠᱚ ᱦᱩᱭ ᱠᱚᱜ, ᱢᱟᱥᱮ ᱚᱠᱚᱭ ᱞᱟᱹᱭ ᱢᱟ ᱛᱟᱵᱚ ᱵᱟᱝ ᱤᱧ ᱵᱚᱸᱜᱟ ᱵᱩᱨᱩᱧ ᱧᱮᱞ ᱟᱠᱟᱫᱮᱭᱟ ᱢᱮᱱᱛᱮ᱾ ᱡᱩᱫᱤ ᱟᱠᱚ ᱩᱱᱟᱹᱜ ᱠᱚ ᱢᱮᱱᱟ, ᱪᱮᱞᱮᱧᱡᱽ ᱠᱟᱛᱮ ᱠᱚ ᱢᱮᱱᱟ ᱵᱟᱝᱟ ᱰᱟᱹᱱ ᱫᱚ ᱵᱟᱹᱱᱩᱜ ᱠᱚᱣᱟ, ᱵᱚᱸᱜᱟ ᱵᱩᱨᱩ ᱚᱠᱟᱨᱮ ᱢᱮᱱᱟᱜ ᱠᱚᱢᱟ, ᱚᱠᱚᱭ ᱫᱮᱠᱷᱟᱣ ᱠᱚᱢᱟ ᱢᱟᱥᱮ? ᱵᱚᱸᱜᱟ ᱵᱩᱨᱩ ᱦᱚᱸ ᱥᱟᱢᱱᱟ ᱨᱮᱫᱚ ᱵᱟᱭ ᱛᱤᱸᱜᱩᱱᱟ ᱡᱮ ᱰᱟᱹᱱ ᱵᱷᱩᱛ ᱥᱟᱢᱱᱟ ᱨᱮᱫᱚ ᱵᱟᱭ ᱤᱭᱟᱹ ᱢᱮᱭᱟ, ᱡᱚᱢ ᱢᱮᱭᱟ᱾ ᱥᱟᱢᱱᱟ ᱛᱮᱫᱚ ᱱᱚᱝᱠᱟ ᱟᱵᱚ ᱵᱚᱱ ᱨᱟᱯᱟᱜ ᱠᱮᱫ ᱠᱚ ᱞᱮᱠᱟ ᱪᱮ ᱢᱟᱜ ᱠᱟᱛᱮ ᱜᱮ ᱤᱭᱟᱹ, ᱚᱱᱠᱟ ᱫᱚ ᱵᱟᱭ ᱡᱚᱢ ᱢᱮᱭᱟ ᱰᱟᱹᱱ ᱦᱚᱸ᱾ ᱪᱮ ᱵᱚᱸᱜᱟ ᱵᱩᱨᱩ ᱦᱚᱸ ᱡᱮ ᱦᱮᱡ ᱠᱟᱛᱮ ᱟᱢ ᱫᱚᱢ ᱨᱩᱣᱟᱹᱜ ᱠᱟᱱᱟᱢ, ᱚᱸᱰᱮ ᱠᱷᱚᱱᱟᱜ ᱫᱚ ᱤᱭᱟᱹ ᱠᱟᱱ ᱠᱷᱟᱱ ᱴᱟᱴᱠᱟ ᱢᱮᱡᱤᱠ ᱞᱮᱠᱟ ᱫᱚ ᱵᱟᱭ ᱵᱮᱥ ᱢᱮᱭᱟ᱾ ᱚᱱᱟ ᱠᱷᱟᱹᱛᱤᱨ ᱰᱟᱹᱱ ᱟᱨ ᱵᱚᱸᱜᱟ ᱵᱩᱨᱩ ᱱᱚᱣᱟ ᱵᱷᱤᱛᱨᱤ ᱨᱮᱫᱚ ᱡᱟᱹᱥᱛᱤ ᱠᱚᱱᱴᱨᱳᱵᱷᱟᱨᱥᱤ ᱦᱩᱭᱩᱜ ᱠᱟᱱᱟ᱾ ᱟᱵᱚ ᱫᱚ ᱢᱤᱫᱴᱤᱡ ᱟᱣᱟᱨᱱᱮᱥ ᱞᱟᱹᱠᱛᱤᱭᱟᱱᱟ ᱱᱤᱛᱚᱜ ᱫᱚ᱾ ᱟᱣᱟᱨᱱᱮᱥ ᱱᱚᱣᱟ ᱡᱮ ᱟᱵᱚ ᱟᱹᱛᱩ ᱫᱤᱥᱚᱢ ᱨᱮ ᱡᱟᱦᱟᱸ ᱨᱮᱸᱜᱮᱡ ᱦᱚᱲ ᱢᱮᱱᱟᱜ ᱠᱚᱣᱟ, ᱩᱱᱠᱩ ᱦᱚᱸ ᱢᱤᱫᱴᱤᱡ ᱟᱣᱟᱨᱱᱮᱥ ᱞᱟᱹᱠᱛᱤᱭᱟᱱ ᱦᱩᱭ᱾ ᱡᱟᱦᱟᱸᱭ ᱜᱮ ᱛᱟᱵᱚ ᱡᱟᱦᱟᱱᱟᱜ ᱯᱮ ᱵᱟᱲᱟᱭ ᱠᱟᱱ, ᱴᱩᱴᱠᱟᱹ ᱛᱟᱭ, ᱢᱩᱴᱠᱟᱹ ᱛᱟᱭ, ᱚᱱᱮ ᱰᱟᱹᱱ ᱛᱟᱭ, ᱱᱟᱡᱚᱢ ᱛᱟᱭ, ᱴᱩᱴᱠᱟᱹ ᱢᱩᱴᱠᱟᱹ ᱛᱟᱭ, ᱡᱮᱢᱚᱱ ᱚᱱᱟ ᱠᱷᱚᱱᱟᱜ ᱫᱚ ᱫᱟᱭᱟ ᱠᱟᱛᱮ ᱵᱚᱱ ᱥᱟᱦᱟᱜ ᱢᱟ ᱢᱮᱱᱛᱮ ᱟᱯᱮ ᱟᱣᱟᱨᱱᱮᱥ ᱟᱹᱜᱩᱭ ᱢᱟ᱾ ᱡᱟᱦᱟᱸᱭ ᱡᱮᱛᱮ ᱦᱤᱞᱳᱜ ᱮᱦᱚᱵ ᱠᱷᱚᱱᱟᱜ ᱡᱮ ᱟᱹᱰᱤ ᱡᱳᱨ ᱪᱚᱨᱪᱟ ᱪᱟᱹᱞᱩ ᱟᱠᱟᱱᱟ, ᱟᱹᱰᱤ ᱡᱳᱨ ᱠᱚ ᱪᱟᱹᱞᱩ ᱟᱠᱟᱫ, ᱵᱟᱝᱟ ᱦᱤᱱᱫᱩᱜ ᱠᱟᱱᱟ ᱠᱚ, ᱥᱟᱱᱛᱟᱲ ᱠᱚ ᱛᱟᱵᱚ ᱦᱤᱱᱫᱩᱜ ᱠᱟᱱᱟ, ᱮᱱᱠᱷᱟᱱ ᱩᱱᱠᱩ ᱦᱚᱲᱤᱧ ᱢᱮᱛᱟ ᱠᱚ ᱠᱟᱱᱟ, ᱛᱟᱵᱚ ᱟᱯᱮ ᱟᱣᱟᱨᱱᱮᱥ ᱟᱹᱜᱩᱭ ᱯᱮ ᱡᱮ ᱵᱟᱝᱟ ᱱᱚᱣᱟ ᱫᱚ ᱛᱟᱵᱚ ᱟᱣᱟᱨᱱᱮᱥ ᱟᱹᱜᱩᱭ ᱢᱟ᱾ ᱟᱹᱜᱩᱭ ᱯᱮ ᱫᱚ ᱵᱟᱹᱧ ᱢᱮᱛᱟ ᱯᱮ, ᱫᱟᱭᱟ ᱠᱟᱛᱮ ᱵᱷᱩᱞ ᱦᱚᱭᱛᱳᱧ ᱢᱮᱱ ᱜᱚᱫ ᱠᱮᱭᱟ᱾ ᱟᱣᱟᱨᱱᱮᱥ ᱵᱚᱱ ᱟᱹᱜᱩᱭᱟ, ᱡᱮᱢᱚᱱ ᱡᱟᱦᱟᱸᱭ ᱜᱮ ᱟᱹᱛᱩ ᱥᱮ ᱡᱟᱦᱟᱸᱭ ᱜᱮ ᱡᱟᱦᱟᱱᱟᱜ ᱜᱮ ᱴᱩᱴᱠᱟᱹ ᱢᱩᱴᱠᱟᱹ ᱮᱢᱟᱱ ᱛᱮᱢᱟᱱ ᱡᱟᱦᱟᱱᱟᱜ ᱜᱮᱵᱚᱱ ᱵᱟᱲᱟᱭ ᱠᱟᱜ, ᱡᱮᱢᱚᱱ ᱚᱱᱟ ᱡᱤᱱᱤᱥ ᱠᱷᱚᱱᱟᱜ ᱫᱚᱵᱚᱱ ᱥᱟᱦᱟᱜ ᱢᱟ᱾ ᱡᱮᱢᱚᱱ ᱦᱚᱲᱟᱜ ᱩᱯᱠᱟᱹᱨ ᱨᱮ ᱚᱠᱟ ᱦᱩᱭᱩᱜᱼᱟ, ᱦᱚᱲᱟᱜ ᱵᱷᱟᱹᱞᱟᱹᱭ ᱞᱟᱹᱜᱤᱫ ᱚᱠᱟ ᱦᱩᱭᱩᱜᱼᱟ, ᱚᱱᱟ ᱵᱚᱱ ᱪᱤᱱᱛᱟᱹᱭ ᱢᱟ᱾ ᱟᱨᱦᱚᱸ ᱢᱤᱫᱴᱤᱡ ᱠᱟᱛᱷᱟᱧ ᱢᱮᱱᱟ, ᱰᱟᱹᱱ ᱱᱟᱡᱚᱢ ᱵᱟᱹᱱᱩᱜ ᱠᱚᱣᱟ ᱫᱚ ᱚᱠᱚᱭ ᱠᱚ ᱢᱮᱱᱟ? ᱡᱟᱦᱟᱸᱭ ᱵᱟᱡᱟᱨ ᱨᱮ ᱛᱟᱦᱮᱸ ᱟᱠᱟᱱ ᱦᱚᱲ᱾ ᱟᱪᱪᱷᱟ, ᱵᱟᱡᱟᱨ ᱨᱮ ᱛᱟᱦᱮᱸ ᱠᱟᱱ ᱦᱚᱲ ᱚᱠᱚᱭ ᱠᱚ ᱢᱮᱱᱟ? ᱦᱟᱲᱟᱢ ᱵᱩᱰᱷᱤ ᱢᱟᱛᱚ ᱵᱟᱠᱚ ᱢᱮᱱᱟ, ᱚᱠᱚᱭ ᱠᱚᱲᱟ ᱞᱮᱠᱟᱱ ᱠᱚ, ᱚᱱᱠᱟᱱ ᱠᱚᱠᱚ ᱢᱮᱱᱟ᱾ ᱚᱠᱚᱭ ᱢᱟᱱᱮ ᱡᱩᱣᱟᱹᱱ ᱠᱚᱲᱟ ᱠᱩᱲᱤ, ᱡᱟᱦᱟᱸᱭ ᱠᱚᱣᱟᱜ ᱮᱡᱽ ᱛᱟᱠᱚ ᱟᱹᱰᱤ ᱡᱮ 30 ᱦᱚᱸ ᱵᱟᱭ ᱦᱩᱭ ᱠᱚᱜᱼᱟ, ᱩᱱᱠᱩ ᱠᱚ ᱢᱮᱱᱟ ᱵᱟᱝᱟ ᱰᱟᱹᱱ ᱫᱚ ᱵᱟᱹᱱᱩᱜ ᱠᱚᱣᱟ᱾ ᱟᱪᱪᱷᱟ, ᱩᱱᱠᱩ ᱡᱩᱫᱤ ᱪᱟᱹᱠᱨᱤᱭᱟ ᱨᱮᱱ ᱜᱤᱫᱽᱨᱟᱹ ᱠᱟᱱᱟ ᱠᱚ, ᱩᱱᱠᱩ ᱦᱚᱸ ᱵᱟᱡᱟᱨ, ᱟᱠᱚᱨᱮᱱ ᱵᱟᱵᱟ ᱠᱚ ᱪᱟᱹᱠᱨᱤ ᱠᱟᱱᱟ, ᱵᱟᱡᱟᱨ ᱨᱮ ᱡᱩᱫᱤ ᱠᱚ ᱪᱟᱹᱠᱨᱤ ᱠᱟᱱᱟ, ᱵᱟᱡᱟᱨ ᱨᱮᱠᱚ ᱡᱚᱱᱢᱚ ᱟᱠᱟᱱᱟ, ᱚᱱᱟ ᱦᱚᱸ ᱚᱠᱟᱨᱮ? ᱢᱮᱰᱤᱠᱮᱞ ᱨᱮᱠᱚ ᱡᱚᱱᱢᱚ ᱟᱠᱟᱱᱟ᱾ ᱡᱩᱫᱤ ᱵᱟᱡᱟᱨ ᱨᱮᱠᱚ ᱡᱚᱱᱢᱚᱭᱮᱱᱟ, ᱵᱟᱡᱟᱨ ᱨᱮᱱᱟᱜ ᱥᱚᱝᱥᱠᱨᱩᱛᱤ, ᱵᱟᱡᱟᱨ ᱨᱮᱱᱟᱜ ᱯᱚᱨᱤᱵᱮᱥ ᱛᱮᱠᱚ ᱦᱟᱨᱟ ᱟᱠᱟᱱᱟ᱾ ᱟᱪᱪᱷᱟ, ᱩᱱᱤ ᱫᱚ ᱪᱮᱫ ᱞᱮᱠᱟᱨᱮ ᱴᱷᱤᱠᱟᱹ ᱫᱟᱲᱮᱭᱟᱜᱼᱟ ᱰᱟᱹᱱ ᱨᱮᱱᱟᱜ ᱫᱩᱠ ᱠᱚᱥᱴᱚ ᱪᱮᱫ ᱠᱟᱱᱟ? ᱟᱹᱛᱩ ᱨᱮ ᱦᱤᱥᱟᱹ ᱥᱩᱭᱟᱹ ᱨᱮᱱᱟᱜ ᱫᱩᱠ ᱠᱚᱥᱴᱚ ᱪᱮᱫ ᱠᱟᱱᱟ, ᱩᱱᱤ ᱫᱚ ᱪᱮᱫ ᱞᱮᱠᱟᱨᱮ ᱴᱷᱤᱠᱟᱹᱭᱟ? ᱵᱟᱝᱠᱷᱟᱱ ᱱᱟᱥᱮᱱᱟᱜ ᱡᱩᱫᱤ ᱚᱠᱚᱭ ᱡᱩᱫᱤ ᱵᱟᱹᱲᱤᱡ ᱤᱧ ᱨᱚᱲᱮᱫᱼᱟ ᱛᱟᱵᱚ, ᱵᱟᱝᱠᱷᱟᱱ ᱪᱮᱫ ᱤᱧ ᱢᱮᱱ ᱟᱠᱟᱫ ᱠᱷᱟᱱ ᱚᱱᱟ ᱨᱮᱱᱟᱜ ᱠᱚᱢᱮᱱᱴ ᱢᱟᱫᱽᱫᱷᱚᱢ ᱯᱮ ᱞᱟᱹᱭᱟᱹᱧᱟ, ᱵᱟᱝᱟ ᱱᱚᱣᱟ ᱫᱚ ᱴᱷᱤᱠ ᱵᱟᱢ ᱨᱚᱲ ᱞᱮᱫᱼᱟ ᱢᱮᱱᱛᱮ᱾ ᱟᱪᱪᱷᱟ, ᱩᱱᱤ ᱡᱩᱫᱤ ᱵᱟᱡᱟᱨ ᱨᱮ ᱦᱟᱨᱟᱭᱮᱱᱟ ᱩᱱᱤ ᱜᱤᱫᱽᱨᱟᱹ, ᱩᱱᱤ ᱢᱟᱛᱚ ᱮᱠ ᱨᱮ ᱢᱤᱫᱴᱤᱡ ᱡᱤᱱᱤᱥ ᱤᱧ ᱢᱮᱛᱟ ᱵᱚᱱᱟ, ᱟᱵᱚ ᱥᱟᱱᱛᱟᱲᱟᱜ ᱡᱚᱢ ᱧᱩ ᱢᱟᱲᱟᱝ ᱵᱟᱭ ᱠᱩᱥᱤᱭᱟᱜ ᱛᱟᱵᱚ ᱵᱚᱭᱦᱟ᱾ ᱩᱱᱤ ᱪᱮᱫ ᱮ ᱴᱷᱤᱠᱟᱹ ᱥᱟᱱᱛᱟᱲ ᱥᱚᱢᱟᱡᱽ ᱨᱮᱱᱟᱜ ᱚᱠᱟᱨᱮ ᱪᱮᱫ ᱪᱟᱹᱞᱩ ᱟᱠᱟᱱᱟ ᱢᱮᱱᱛᱮ, ᱪᱮᱫ ᱦᱩᱭᱩᱜ ᱠᱟᱱᱟ ᱢᱮᱱᱛᱮ? ᱥᱟᱱᱛᱟᱲ ᱥᱚᱢᱟᱡᱽ ᱨᱮᱱᱟᱜ ᱡᱚᱢ ᱧᱩ ᱡᱟᱦᱟᱸ ᱞᱮᱠᱟ ᱟᱹᱛᱩ ᱫᱤᱥᱚᱢ ᱨᱮ ᱥᱟᱱᱛᱟᱲ ᱵᱚᱱ ᱡᱚᱢ, ᱨᱚᱦᱚᱲ ᱟᱲᱟᱜ ᱵᱚᱱ ᱡᱚᱢ ᱧᱩᱭᱟ, ᱨᱚᱦᱚᱲ ᱟᱲᱟᱜ, ᱚᱱᱟ ᱵᱤᱨ ᱠᱷᱚᱱᱟᱜ, ᱵᱩᱨᱩ ᱠᱷᱚᱱᱟᱜ ᱥᱤᱫ ᱠᱟᱛᱮ ᱟᱲᱟᱜ ᱠᱚᱵᱚᱱ ᱡᱚᱢᱟ᱾ ᱟᱪᱪᱷᱟ, ᱩᱱᱠᱩ ᱵᱟᱡᱟᱨ ᱜᱤᱫᱽᱨᱟᱹ ᱚᱱᱟ ᱠᱚ ᱡᱚᱢ ᱛᱮ? ᱥᱤᱢᱯᱤᱞ, ᱚᱱᱟ ᱱᱟᱥᱮᱱᱟᱜ ᱡᱟᱦᱟᱸ ᱪᱮ ᱢᱟᱱᱮ ᱩᱱᱠᱩ ᱵᱟᱡᱟᱨ ᱜᱤᱫᱽᱨᱟᱹ ᱚᱱᱟ ᱢᱮᱱᱴᱟᱞᱤᱴᱤ ᱚᱱᱟᱧ ᱞᱟᱹᱭᱟ, ᱤᱧᱟᱹᱜ ᱤᱧ ᱯᱷᱳᱠᱟᱥ ᱟᱯᱮ ᱠᱟᱱᱟ, ᱟᱯᱮ ᱠᱚ ᱥᱟᱢᱟᱝ᱾ ᱡᱟᱦᱟᱸ ᱪᱮ ᱢᱤᱫᱴᱤᱡ ᱟᱲᱟᱜ ᱟᱵᱚ ᱟᱹᱛᱩ ᱥᱮᱱ ᱨᱚᱦᱚᱲᱟᱵᱚᱱ, ᱢᱩᱡ ᱟᱲᱟᱜ, ᱦᱟᱥᱟ ᱟᱲᱟᱜ, ᱚᱠᱟ ᱪᱮᱫ ᱟᱲᱟᱜ ᱠᱚ ᱫᱩᱱᱤᱭᱟᱹ ᱵᱚᱱ ᱨᱚᱦᱚᱲ ᱠᱟᱜᱼᱟ᱾ ᱟᱪᱪᱷᱟ, ᱚᱱᱟ ᱟᱲᱟᱜ ᱩᱱᱠᱩ ᱨᱚᱦᱚᱲ ᱟᱲᱟᱜ ᱵᱚᱱ ᱮᱢᱟ ᱠᱚᱣᱟ, ᱡᱚᱡᱚᱢᱟᱠᱚ? ᱠᱟᱹᱴᱤᱡ ᱞᱟᱹᱭ ᱢᱟ ᱛᱟᱵᱚᱱ ᱱᱚᱣᱟ ᱛᱮ ᱠᱚᱢᱮᱱᱴ ᱢᱟ᱾ ᱤᱧᱟᱹᱜ ᱮᱠᱥᱯᱤᱨᱤᱭᱮᱱᱥ ᱢᱟ ᱢᱮᱱᱟᱜᱼᱟ, ᱵᱟᱝ ᱠᱚ ᱡᱚᱢᱟ᱾ ᱨᱚᱦᱚᱲ ᱟᱲᱟᱜ ᱢᱟ ᱡᱟᱦᱟᱸ, ᱚᱱᱟ ᱢᱟ ᱦᱩᱭᱱᱟ ᱟᱨᱦᱚᱸ ᱢᱩᱡ ᱟᱲᱟᱜ, ᱦᱟᱥᱟ ᱟᱲᱟᱜ ᱨᱚᱦᱚᱲ, ᱚᱱᱟ ᱥᱟᱶᱛᱮ ᱟᱹᱛᱩ ᱥᱮᱫ ᱨᱮ ᱧᱟᱢᱚᱜᱼᱟ ᱛᱟᱵᱚ ᱢᱟᱴᱷᱟ ᱟᱲᱟᱜ, ᱵᱩᱨᱩ ᱠᱷᱚᱱᱟᱜ ᱧᱟᱢᱚᱜᱼᱟ ᱢᱟᱴᱷᱟ ᱟᱲᱟᱜ, ᱦᱩᱴᱟᱹᱨ ᱵᱟᱦᱟ, ᱰᱟᱹᱦᱩ ᱟᱲᱟᱜ, ᱱᱚᱝᱠᱟᱱ ᱡᱤᱱᱤᱥ ᱠᱚᱠᱚ ᱡᱚᱢ ᱛᱮ ᱵᱟᱡᱟᱨ ᱜᱤᱫᱽᱨᱟᱹ ᱛᱟᱵᱚ? ᱡᱩᱫᱤ ᱵᱟᱠᱚ ᱡᱚᱢᱟ, ᱮᱱᱠᱷᱟᱱ ᱩᱱᱠᱩ ᱪᱮᱫ ᱞᱮᱠᱟ ᱨᱮᱠᱚ ᱵᱟᱲᱟᱭ ᱫᱟᱲᱮᱭᱟᱜ ᱠᱟᱱᱟ ᱡᱮ ᱩᱱᱠᱩ ᱦᱚᱸᱠᱚ ᱢᱮᱱᱟ, "ᱦᱮᱸ, ᱱᱚᱣᱟ ᱪᱮᱫ ᱠᱚ ᱡᱚᱢᱟ?" ᱠᱚ ᱢᱮᱱᱟ᱾ ᱮᱱᱠᱷᱟᱱ ᱩᱱᱠᱩ ᱚᱠᱟ ᱞᱮᱠᱟ ᱱᱚᱣᱟ ᱟᱹᱛᱩ ᱨᱮᱱ ᱥᱟᱶᱛᱮ? ᱟᱪᱪᱷᱟ, ᱚᱱᱟ ᱢᱟ ᱡᱟᱦᱟᱱ ᱜᱮ, ᱟᱨᱦᱚᱸ ᱟᱵᱚ ᱡᱟᱦᱟᱸ ᱟᱹᱛᱩ ᱥᱮᱫ ᱨᱮᱵᱚᱱ ᱡᱚᱢ ᱠᱚᱣᱟ, ᱨᱚᱠᱚᱡ, ᱜᱚᱸᱜᱷᱟ, ᱡᱷᱩᱱᱩᱠ, ᱱᱩᱠᱩ ᱠᱚᱵᱚᱱ ᱡᱚᱢ ᱠᱚᱣᱟ᱾ ᱟᱪᱪᱷᱟ, ᱩᱱᱠᱩ ᱵᱟᱡᱟᱨ ᱜᱤᱫᱽᱨᱟᱹ ᱦᱚᱸ ᱚᱱᱟ ᱠᱚ ᱡᱚᱢ ᱠᱚᱣᱟ? ᱪᱮ ᱩᱱᱠᱩᱣᱟᱜ ᱛᱟᱠᱚ ᱡᱚᱢ ᱨᱮ ᱤᱱᱴᱟᱨᱮᱥᱴ ᱦᱤᱡᱩᱜᱼᱟ? ᱢᱟᱥᱮ ᱛᱟᱵᱚ ᱞᱟᱹᱭ ᱯᱮ᱾ ᱪᱮ ᱵᱟᱡᱟᱨ ᱜᱤᱫᱽᱨᱟᱹ ᱥᱩᱠᱨᱤ ᱡᱤᱞ, ᱰᱟᱹᱝᱨᱤ ᱡᱤᱞ ᱠᱚ ᱡᱚᱡᱚᱢᱟ? ᱟᱨ ᱩᱱᱠᱩ ᱜᱤᱫᱽᱨᱟᱹ ᱜᱮ ᱛᱮᱦᱮᱧ ᱠᱚ ᱢᱮᱱᱮᱫᱼᱟ, ᱟᱨ ᱩᱱᱠᱩ ᱦᱚᱲᱟᱜ ᱜᱮ ᱡᱟᱦᱟᱸᱭᱟᱜ ᱮᱡᱽ ᱤᱱᱟᱹᱜ ᱵᱷᱤᱛᱨᱤ ᱨᱮ, ᱯᱟᱨᱴᱤᱠᱩᱞᱟᱨ ᱫᱚ ᱚᱠᱟ ᱡᱟᱦᱟᱸ ᱪᱮᱱᱮᱞ ᱤᱧ ᱧᱮᱞ ᱟᱠᱟᱫ, ᱚᱱᱟ ᱠᱚᱫᱚ ᱵᱟᱹᱧ ᱧᱩᱛᱩᱢᱟ, ᱠᱤᱱᱛᱩ ᱛᱚᱵᱮ ᱨᱮᱦᱚᱸ ᱧᱮᱞ ᱛᱮ ᱨᱮᱦᱚᱸ ᱠᱚ ᱴᱷᱤᱠᱟᱹᱭ ᱜᱮᱭᱟ ᱛᱟᱵᱚ᱾ ᱩᱱᱠᱩ ᱫᱚ ᱱᱟᱦᱟᱜ ᱢᱟᱱᱮ ᱚᱠᱚᱭ ᱟᱞᱮ ᱦᱚᱸ ᱱᱤᱦᱟᱹᱛ ᱚᱱᱟ ᱵᱷᱤᱛᱨᱤ ᱨᱮ ᱠᱚ ᱤᱝᱜᱤᱛᱮᱫ ᱞᱮᱜᱮᱭᱟ ᱢᱮᱱᱛᱮ, ᱤᱝᱜᱤᱛᱮᱫ ᱠᱚᱜᱮᱭᱟᱹᱧ ᱢᱮᱱᱛᱮ᱾ ᱩᱱᱠᱩ ᱦᱚᱲ ᱜᱮᱠᱚ ᱢᱮᱱᱟ, ᱡᱟᱦᱟᱸ 20 ᱠᱷᱚᱱᱟᱜ 30 ᱵᱚᱨᱥᱚ, ᱩᱱᱠᱩ ᱠᱚᱜᱮ ᱟᱨ ᱢᱟᱨᱟᱝ ᱢᱟᱨᱟᱝ ᱯᱨᱚᱯᱷᱮᱥᱚᱨ ᱠᱚᱠᱚ ᱫᱮᱠᱷᱟᱜ ᱠᱟᱱᱟ ᱛᱟᱵᱚ᱾ ᱩᱱᱠᱩ ᱠᱚᱠᱚ ᱢᱮᱱᱟ ᱡᱮ ᱵᱟᱝᱟ, ᱟᱵᱚ ᱫᱚ ᱱᱚᱣᱟ ᱫᱚ ᱰᱟᱭᱤᱱ, ये समाज का बहुत बड़ा हम लोग का कला है, हम लोग का संताल समाज को सुधरना चाहिए। ᱱᱚᱣᱟ ᱫᱚ ᱪᱮᱫ ᱵᱚᱭᱦᱟ? ᱟᱯᱮ ᱢᱟᱲᱟᱝ ᱡᱟᱦᱟᱸᱭ ᱦᱚᱲ ᱠᱚ ᱩᱱᱠᱩ ᱟᱹᱛᱩ ᱫᱤᱥᱚᱢ ᱨᱮ 5 ᱥᱮᱨᱢᱟ ᱠᱷᱟᱸᱰᱟᱣ ᱯᱮ ᱵᱚᱭᱦᱟ᱾ ᱟᱹᱛᱩ ᱫᱤᱥᱚᱢ ᱨᱮ ᱛᱟᱦᱮᱸ ᱠᱟᱛᱮ 5 ᱥᱮᱨᱢᱟ ᱠᱷᱟᱸᱰᱟᱣ ᱯᱮ᱾ ᱟᱯᱮ ᱨᱚᱦᱚᱲ ᱟᱲᱟᱜ, ᱢᱩᱡ ᱟᱲᱟᱜ, ᱦᱟᱥᱟ ᱟᱲᱟᱜ, ᱚᱱᱟ ᱠᱚ ᱡᱚᱢ ᱞᱮᱜᱟᱭ ᱯᱮ᱾ ᱚᱱᱮ ᱚᱱᱠᱟᱛᱮ ᱨᱚᱠᱚᱡ, ᱜᱚᱸᱜᱷᱟ, ᱡᱷᱩᱱᱩᱠ, ᱩᱱᱠᱩ ᱡᱚᱢ ᱠᱚᱯᱮ, ᱜᱚᱸᱜᱷᱟ ᱯᱤᱴᱷᱟᱹ ᱡᱚᱢ ᱠᱚᱯᱮ᱾ ᱛᱚᱵᱮ ᱮᱱᱟ ᱥᱮ ᱤᱧ ᱢᱮᱛᱟ ᱠᱚ ᱠᱟᱱᱟ, ᱵᱟᱝ, ᱟᱯᱮ ᱫᱚ ᱥᱟᱱᱛᱟᱲ ᱠᱟᱱᱟ, ᱵᱟᱝ, ᱟᱯᱮ ᱫᱚ ᱥᱟᱱᱛᱟᱲ ᱥᱚᱢᱟᱡᱽ ᱨᱮᱫᱚ ᱤᱭᱟᱹ ᱫᱚ ᱵᱟᱹᱱᱩᱜ ᱟᱹᱱᱤᱡ, ᱢᱟᱱᱮ ᱪᱮᱫ ᱤᱧ ᱢᱮᱛᱟ ᱯᱮᱭᱟ, ᱚᱱᱟ ᱠᱩᱥᱚᱝᱥᱠᱟᱨ ᱫᱚ ᱵᱟᱹᱱᱩᱜ ᱟᱹᱱᱤᱡ᱾ ᱟᱯᱮ ᱡᱩᱫᱤ ᱚᱱᱟ ᱡᱤᱱᱤᱥ ᱦᱚᱸᱯᱮ ᱟᱹᱲᱤᱥᱚᱜᱼᱟ, ᱮᱱᱠᱷᱟᱱ ᱥᱟᱱᱛᱟᱲ ᱥᱚᱢᱟᱡᱽ ᱠᱩᱥᱚᱝᱥᱠᱟᱨ ᱦᱚᱸ ᱢᱮᱱᱟᱜ ᱜᱮᱭᱟ᱾ ᱟᱨ ᱱᱚᱜᱼᱚ ᱱᱚᱣᱟ ᱡᱤᱱᱤᱥ ᱦᱚᱸ ᱞᱟᱹᱜᱤᱫ ᱛᱮᱜᱮ ᱟᱵᱚ ᱫᱚᱵᱚᱱ ᱟᱣᱟᱨᱱᱮᱥ ᱵᱚᱱ ᱠᱚᱨᱟᱣ ᱞᱮᱱᱟᱝ, ᱱᱚᱣᱟ ᱡᱤᱱᱤᱥ ᱦᱚᱸ ᱵᱚᱱ ᱥᱩᱫᱷᱟᱹᱨ ᱞᱮᱱᱟᱝ ᱵᱚᱭᱦᱟ, ᱛᱟᱵᱚ ᱟᱵᱚ ᱫᱚ ᱢᱤᱫᱴᱤᱡ ᱢᱟᱱᱮ ᱥᱟᱱᱛᱟᱲ ᱥᱚᱢᱟᱡᱽ ᱫᱚ ᱥᱩᱥᱟᱹᱨ ᱫᱟᱲᱮᱭᱟᱜᱼᱟ᱾ ᱟᱨ ᱵᱟᱝᱠᱷᱟᱱ ᱫᱚ ᱛᱤᱥ ᱨᱮᱦᱚᱸ ᱵᱟᱝ᱾ ᱟᱨ ᱱᱚᱜᱼᱚ ᱱᱚᱣᱟ ᱡᱤᱱᱤᱥ ᱠᱚ ᱛᱟᱵᱚ ᱢᱮᱱᱟᱜ ᱠᱷᱟᱹᱛᱤᱨ ᱛᱮᱜᱮ, ᱱᱚᱜᱼᱚ ᱱᱟ ᱦᱤᱥᱟᱹ ᱥᱩᱭᱟᱹ ᱮᱢᱟᱱ ᱛᱮᱢᱟᱱ ᱴᱩᱴᱠᱟᱹ ᱢᱩᱴᱠᱟᱹ ᱢᱮᱱᱟᱜ ᱠᱷᱟᱹᱛᱤᱨ ᱛᱮᱜᱮ ᱛᱮᱦᱮᱧ ᱟᱹᱛᱩ ᱥᱮᱱ ᱪᱟᱹᱠᱨᱤ ᱦᱚᱲ ᱠᱚ ᱛᱟᱵᱚ ᱵᱟᱡᱟᱨ, ᱟᱹᱛᱩ ᱥᱮᱱ ᱛᱟᱦᱮᱱ ᱵᱟᱝ ᱠᱚ ᱯᱚᱥᱚᱸᱫᱮᱫ ᱠᱟᱱᱟ᱾ ᱟᱹᱛᱩ ᱥᱮᱱ ᱵᱟᱡᱟᱨ ᱨᱮ ᱤᱱᱟᱹ ᱥᱩᱨ ᱨᱮ ᱡᱟᱦᱟᱸ ᱜᱮ ᱵᱟᱡᱟᱨ ᱢᱮᱱᱟᱜ ᱟᱠᱟᱫ, ᱮᱸᱰᱮ ᱨᱮᱦᱚᱸ ᱦᱚᱭᱛᱳ ᱦᱩᱰᱤᱧ ᱫᱷᱟᱨᱟ ᱡᱟᱭᱜᱟ ᱨᱮᱦᱚᱸ ᱠᱤᱨᱤᱧ ᱠᱟᱛᱮ ᱚᱲᱟᱜ ᱠᱟᱛᱮ ᱚᱸᱰᱮ ᱠᱚ ᱛᱟᱦᱮᱱ ᱠᱟᱱᱟ, ᱡᱮᱢᱚᱱ ᱦᱤᱥᱟᱹ ᱥᱩᱭᱟᱹ ᱟᱞᱚ ᱵᱟᱡᱟᱣ ᱞᱮᱢᱟ᱾ ᱱᱚᱜᱼᱚ ᱱᱟ, ᱟᱨ ᱟᱯᱮ ᱫᱚ ᱟᱞᱚᱯᱮ ᱵᱷᱟᱹᱵᱤᱭᱟ ᱪᱮᱫᱟᱜ ᱟᱵᱚ ᱦᱚᱲ ᱫᱷᱟᱨᱟ ᱩᱱᱠᱩ ᱫᱚ ᱢᱟᱱᱮ ᱠᱤᱥᱟᱹᱬ ᱤᱭᱟᱹ ᱫᱮᱠᱷᱟᱣ ᱨᱮᱱᱟᱜ, ᱡᱮ ᱢᱟᱱᱮ ᱤᱭᱟᱹ ᱨᱮᱱᱟᱜ ᱥᱚᱢᱟᱡᱽ ᱨᱮ ᱤᱭᱟᱹ ᱠᱚ ᱫᱮᱠᱷᱟᱣ ᱞᱮᱫᱟ᱾ ᱩᱱᱠᱩ ᱦᱤᱥᱟᱹ ᱥᱩᱭᱟᱹ ᱠᱷᱚᱱᱟᱜ ᱥᱟᱦᱟᱜ ᱞᱟᱹᱜᱤᱫ ᱛᱮ ᱩᱱᱠᱩ ᱫᱚ ᱢᱟᱱᱮ ᱚᱸᱰᱮ ᱠᱚ ᱛᱟᱦᱮᱱ ᱠᱟᱱᱟ᱾ ᱟᱨ ᱵᱟᱡᱟᱨ ᱢᱟ ᱯᱮ ᱵᱟᱲᱟᱭ ᱜᱮᱭᱟ ᱛᱟᱵᱚ, ᱥᱟᱢᱱᱟ ᱥᱟᱢᱱᱤ ᱵᱟᱨ ᱦᱚᱲ ᱠᱤᱱ ᱚᱲᱟᱜ ᱠᱚᱜᱼᱟ, ᱩᱱᱠᱤᱱᱟᱜ ᱵᱷᱤᱛᱨᱤ ᱨᱮ ᱥᱚᱢᱯᱚᱨᱠᱚ ᱵᱟᱭ ᱛᱟᱦᱮᱱᱟ᱾ ᱩᱱᱠᱤᱱ ᱟᱹᱠᱤᱱ ᱟᱹᱠᱤᱱ ᱫᱚᱨᱠᱟᱨ ᱯᱟᱲᱟᱜ ᱵᱟᱹᱠᱤᱱ ᱴᱷᱤᱠᱟᱹ ᱠᱚᱣᱟ, ᱵᱟᱠᱚ ᱪᱤᱱᱦᱟᱹᱯ ᱠᱚᱣᱟ᱾ ᱟᱡᱟᱜ ᱚᱲᱟᱜ, ᱱᱩᱭᱟᱜ ᱚᱲᱟᱜ ᱨᱮ ᱛᱤᱱᱟᱹᱜ ᱜᱤᱫᱽᱨᱟᱹ, ᱦᱟᱱᱟ ᱚᱲᱟᱜ ᱨᱮ ᱛᱤᱱᱟᱹᱜ ᱜᱤᱫᱽᱨᱟᱹ᱾ ᱮᱱᱠᱷᱟᱱ ᱚᱸᱰᱮ ᱩᱱᱠᱩ ᱟᱨ ᱪᱮᱫ ᱡᱤᱱᱤᱥ ᱦᱚᱸᱠᱚ ᱴᱷᱤᱠᱟᱹ ᱫᱟᱲᱮᱭᱟᱜᱼᱟ? ᱟᱵᱚ ᱚᱱᱟ ᱫᱚ ᱴᱷᱟᱹᱣᱠᱟᱹ ᱠᱟᱛᱷᱟ ᱠᱟᱱᱟ, ᱛᱟᱵᱚᱱ ᱢᱮᱛᱟ ᱠᱟᱱᱟ ᱦᱤᱥᱟᱹ ᱥᱩᱭᱟᱹ ᱰᱟᱹᱱ ᱱᱟᱡᱚᱢ ᱮᱢᱟᱱ ᱛᱮᱢᱟᱱ ᱫᱚ ᱛᱤᱱᱟᱹᱜ ᱵᱚᱱ ᱢᱮᱥᱟᱜᱼᱟ, ᱛᱤᱱᱟᱹᱜ ᱦᱚᱲ ᱥᱟᱞᱟᱜ ᱵᱚᱱ ᱜᱟᱞᱚᱪᱟ ᱮᱢᱟᱱ ᱟᱵᱚᱱ, ᱩᱱᱟᱹᱜ ᱦᱤᱥᱟᱹ ᱥᱩᱭᱟᱹ ᱫᱚ ᱦᱩᱭᱩᱜ ᱜᱮᱭᱟ, ᱡᱟᱹᱥᱛᱤᱜ ᱜᱮᱭᱟ᱾ ᱟᱹᱛᱩ ᱫᱤᱥᱚᱢ ᱨᱮᱱᱟᱜ ᱛᱟᱵᱚ ᱛᱮᱦᱮᱧ ᱱᱩᱭᱟᱜ ᱚᱲᱟᱜ, ᱦᱟᱹᱱᱤᱭᱟᱜ ᱚᱲᱟᱜ, ᱦᱟᱹᱱᱤ ᱚᱲᱟᱜ ᱠᱷᱚᱱᱟᱜ ᱩᱛᱩ ᱵᱟᱢ ᱟᱹᱜᱩ ᱞᱮᱠᱷᱟᱱ ᱫᱟᱠᱟ ᱵᱟᱢ ᱡᱚᱢ ᱫᱟᱲᱮᱭᱟᱜᱼᱟ᱾ ᱢᱟᱱᱮ ᱪᱮᱫ, ᱚᱱᱮ ᱢᱮᱛᱟᱜ ᱠᱟᱱ ᱫᱟᱠᱟ ᱵᱟᱝᱠᱷᱟᱱ ᱵᱟᱭ ᱩᱫᱩᱜᱼᱟ ᱛᱟᱵᱚ, ᱚᱱᱮ ᱚᱱᱠᱟᱱ ᱠᱟᱛᱷᱟ᱾ ᱚᱱᱟ ᱪᱮᱠᱟ ᱠᱟᱹᱴᱤᱡ ᱦᱳᱭᱛᱳ ᱱᱚᱣᱟ ᱫᱚ ᱟᱨᱦᱚᱸ ᱱᱟᱥᱮᱱᱟᱜ ᱴᱮᱞᱚᱨ ᱧᱚᱜ, ᱡᱩᱫᱤ ᱢᱚᱱᱮ ᱠᱚ ᱦᱳᱭᱛᱳ ᱚᱠᱚᱭ ᱠᱚᱢᱮᱱᱴ ᱛᱮᱯᱮ ᱢᱮᱱ ᱞᱮᱱᱠᱷᱟᱱ ᱟᱨᱦᱚᱸ ᱦᱳᱭᱛᱳ ᱚᱱᱟ ᱵᱷᱤᱰᱤᱭᱳᱧ ᱠᱚᱨᱟᱣ ᱜᱤᱭᱟᱹᱧ, ᱟᱹᱜᱩᱭ ᱜᱤᱭᱟᱹᱧ, ᱵᱷᱤᱰᱤᱭᱳᱧ ᱟᱹᱜᱩᱭ ᱜᱤᱭᱟᱹᱧ ᱟᱨᱤᱧ ᱡᱟᱹᱥᱛᱤ ᱜᱤᱭᱟᱹᱧ ᱱᱚᱣᱟ ᱨᱮᱱᱟᱜ ᱦᱚᱸ᱾ ᱡᱮᱦᱮᱛᱩ ᱤᱧᱟᱹᱜ ᱢᱮᱱᱫᱚ ᱡᱟᱦᱟᱸ ᱪᱮ ᱢᱟᱱᱮ ᱟᱵᱚ ᱥᱟᱱᱛᱟᱲ ᱥᱚᱢᱟᱡᱽ ᱥᱩᱫᱷᱟᱹᱨ ᱞᱟᱹᱜᱤᱫ ᱟᱣᱟᱨᱱᱮᱥ ᱜᱮ ᱢᱤᱫᱴᱤᱡ ᱟᱹᱰᱤ ᱢᱟᱨᱟᱝ ᱡᱤᱱᱤᱥ ᱠᱟᱱᱟ᱾ ᱟᱵᱚ ᱫᱚ ᱤᱭᱩᱴᱤᱭᱩᱵᱽ ᱨᱮ ᱥᱩᱢᱩᱝ ᱢᱮᱱ ᱠᱟᱛᱮ ᱫᱚ ᱵᱟᱭ ᱜᱟᱱᱚᱜᱼᱟ, ᱚᱱᱟ ᱨᱮᱱᱟᱜ ᱢᱤᱫᱴᱤᱡ ᱟᱣᱟᱨᱱᱮᱥ ᱞᱟᱹᱠᱛᱤᱭᱟᱱᱟ᱾ ᱟᱨ ᱟᱣᱟᱨᱱᱮᱥ ᱵᱟᱝᱠᱷᱟᱱ ᱫᱚ ᱟᱵᱚ ᱥᱟᱱᱛᱟᱲ ᱥᱚᱢᱟᱡᱽ ᱫᱚ ᱛᱤᱥ ᱨᱮᱦᱚᱸ ᱥᱩᱫᱷᱟᱹᱨᱚᱜ ᱫᱚ ᱟᱹᱰᱤ, ᱢᱟᱱᱮ, ᱵᱟᱝᱵᱚᱱ ᱫᱟᱲᱮᱭᱟᱜᱼᱟ, ᱪᱮ ᱥᱩᱫᱷᱟᱹᱨ ᱦᱚᱸ ᱢᱩᱥᱠᱤᱞ ᱜᱮᱭᱟ᱾ ᱛᱚ ᱟᱣᱟᱨᱱᱮᱥ ᱫᱚ ᱦᱩᱭᱩᱜ ᱠᱟᱱᱟ ᱟᱹᱰᱤ ᱢᱟᱨᱟᱝ ᱡᱚᱨᱩᱨᱤ᱾ ᱟᱨ ᱱᱚᱣᱟ ᱠᱚ ᱞᱟᱹᱜᱤᱫ ᱫᱚ ᱚᱠᱚᱭ ᱦᱚᱸ ᱟᱣᱟᱨᱱᱮᱥ ᱫᱚ ᱵᱟᱝ ᱠᱚ ᱠᱚᱨᱟᱣᱮᱫᱼᱟ ᱛᱟᱵᱚ, ᱟᱨ ᱦᱩᱭ ᱦᱚᱸ ᱵᱟᱠᱚ ᱦᱩᱭ ᱦᱚᱪᱚᱣᱟᱜᱼᱟ᱾ ᱪᱮᱫ ᱞᱮᱠᱟᱨᱮ ᱦᱩᱭ ᱞᱮᱱᱠᱷᱟᱱ ᱢᱤᱫᱴᱤᱡ, ᱢᱟᱱᱮ, ᱡᱟᱦᱟᱸᱭ ᱜᱮᱠᱚ ᱠᱚᱨᱟᱣᱮᱫᱼᱟ, ᱡᱩᱫᱤ ᱦᱤᱱᱫᱩᱜ ᱠᱟᱱᱟ ᱠᱚ, ᱢᱟᱱᱮ, ᱩᱱᱠᱩ ᱦᱚᱸ ᱡᱩᱫᱤ ᱱᱚᱣᱟ ᱰᱟᱹᱱ ᱯᱩᱨᱟᱹ ᱟᱣᱟᱨᱱᱮᱥ ᱠᱚ ᱠᱚᱨᱟᱣᱟ, ᱰᱟᱹᱱ ᱠᱚ ᱛᱟᱵᱚ ᱟᱞᱚᱯᱮ, ᱡᱟᱦᱟᱸᱭ ᱜᱮᱯᱮ ᱵᱟᱲᱟᱭ ᱟᱠᱟᱫ ᱟᱹᱛᱩ ᱥᱮᱫ ᱨᱮ ᱴᱩᱴᱠᱟᱹ ᱢᱩᱴᱠᱟᱹ ᱰᱟᱹᱱ ᱡᱟᱦᱟᱸᱭ ᱯᱮ ᱵᱟᱲᱟᱭ ᱟᱠᱟᱫ ᱛᱟᱵᱚ, ᱱᱚᱣᱟ ᱡᱤᱱᱤᱥ ᱟᱞᱚᱯᱮ ᱠᱚᱨᱟᱣᱟ᱾ ᱩᱱᱠᱩ ᱟᱹᱛᱩ ᱟᱹᱛᱩ ᱫᱚᱨᱠᱟᱨ ᱯᱟᱲᱟᱜ ᱠᱚ ᱮᱜᱮᱨ ᱦᱚᱪᱚᱜᱼᱟ ᱠᱚ, ᱫᱟᱞ ᱦᱚᱪᱚᱜᱼᱟ ᱠᱚ ᱫᱚᱨᱠᱟᱨ ᱯᱟᱲᱟᱜ᱾ ᱚᱠᱚᱭᱮᱢ ᱧᱮᱞ ᱟᱠᱟᱫᱮᱭᱟ ᱰᱟᱹᱱ ᱠᱟᱱᱟᱭ ᱢᱮᱱᱛᱮ, ᱠᱤᱱᱛᱩ ᱡᱟᱦᱟᱸᱭ ᱵᱟᱡᱟᱣ ᱠᱟᱱᱟ, ᱨᱩᱣᱟᱹᱜ ᱠᱟᱱᱟᱭ, ᱦᱟᱹᱥᱩᱜ ᱠᱟᱱᱟ, ᱩᱱᱤ ᱦᱚᱸᱭ ᱢᱮᱱ ᱜᱮᱭᱟ, "ᱵᱟᱝᱟ, ᱤᱧ ᱫᱚ ᱱᱩᱱᱟᱹᱜ ᱦᱟᱸᱰᱮ ᱱᱟᱰᱮᱧ ᱨᱟᱱ ᱮᱱᱟ, ᱛᱚᱵᱮ ᱨᱮᱦᱚᱸ ᱵᱟᱹᱧ ᱵᱮᱥ ᱫᱟᱲᱮᱭᱟᱜ ᱠᱟᱱᱟ᱾" ᱩᱱᱠᱩ ᱠᱩᱞᱤ ᱠᱷᱚᱱ ᱠᱚ ᱴᱷᱤᱠᱟᱹᱜᱼᱟ ᱡᱮ, ᱢᱟᱱᱮ, ᱰᱟᱹᱱ ᱱᱟᱡᱚᱢ ᱪᱮᱫ ᱠᱟᱱᱟ᱾ ᱚᱱᱟᱛᱮ ᱫᱟᱭᱟ ᱠᱟᱛᱮ ᱥᱟᱱᱟᱢ ᱠᱚᱴᱷᱮᱱ ᱱᱮᱦᱚᱨᱚᱜ ᱠᱟᱹᱱᱟᱹᱧ, ᱡᱮᱢᱚᱱ ᱛᱟᱵᱚ ᱤᱧ ᱡᱟᱦᱟᱸ ᱵᱷᱤᱰᱤᱭᱳᱧ ᱠᱚᱨᱟᱣᱮᱫᱼᱟ, ᱱᱚᱣᱟ ᱨᱮᱱᱟᱜ ᱫᱚ ᱟᱹᱰᱤ ᱦᱟᱱᱟ, ᱢᱟᱱᱮ, ᱱᱮᱜᱮᱴᱤᱵᱷ ᱢᱤᱱᱤᱝ ᱫᱚ ᱟᱞᱚᱯᱮ ᱟᱹᱜᱩᱭᱟ᱾ ᱡᱮᱢᱚᱱ ᱡᱩᱫᱤ ᱟᱨ ᱚᱠᱟ ᱡᱚᱠᱷᱚᱱ ᱡᱩᱫᱤ ᱨᱚᱲ ᱡᱟᱹᱥᱛᱤᱭᱮᱫ ᱟᱹᱧ, ᱮᱱᱠᱷᱟᱱ ᱫᱚ ᱫᱟᱭᱟ ᱠᱟᱛᱮ ᱠᱚᱢᱮᱱᱴ ᱛᱮᱯᱮ ᱞᱟᱹᱭᱟᱹᱧᱟ, "ᱦᱮᱸ, ᱱᱚᱣᱟ ᱵᱤᱱ ᱨᱚᱲ ᱠᱮᱫ ᱫᱚ, ᱢᱟᱥᱮ ᱱᱚᱣᱟ ᱨᱮᱱᱟᱜ ᱪᱮᱫ ᱪᱮᱠᱟ ᱱᱚᱝᱠᱟ ᱵᱤᱱ ᱨᱚᱲ ᱠᱮᱜᱼᱟ?" ᱚᱱᱟ ᱦᱚᱸᱯᱮ ᱢᱤᱛᱟᱹᱧᱟ᱾ ᱟᱨ ᱤᱧ ᱢᱟᱧ ᱢᱮᱱᱮᱫᱼᱟ, ᱵᱟᱝ, ᱡᱟᱦᱟᱸᱭ ᱠᱚ ᱢᱮᱱᱮᱫ ᱨᱮᱦᱚᱸ, ᱰᱟᱹᱱ ᱫᱚ ᱢᱮᱱᱟᱜ ᱟᱠᱟᱫ ᱠᱚᱜᱮᱭᱟ ᱟᱹᱛᱩ ᱫᱤᱥᱚᱢ ᱨᱮ᱾ ᱰᱟᱹᱱ ᱵᱤᱨᱫᱟᱹ ᱫᱚ ᱟᱹᱛᱩ ᱫᱤᱥᱚᱢ ᱠᱷᱚᱱᱟᱜ ᱪᱟᱵᱟᱜ ᱫᱚ ᱟᱹᱰᱤ ᱢᱩᱥᱠᱤᱞ ᱜᱮᱭᱟ᱾ ᱛᱟᱨᱯᱚᱨ ᱱᱚᱣᱟ ᱫᱚ ᱡᱮᱦᱮᱛᱩ ᱚᱱᱟ ᱢᱤᱫᱴᱤᱡ ᱟᱠᱚᱣᱟᱜ ᱢᱚᱡᱟ ᱞᱮᱠᱟ ᱦᱚᱸᱠᱚ ᱵᱷᱟᱹᱵᱤᱭᱮᱫ ᱜᱮᱭᱟ᱾ ᱟᱨᱦᱚᱸ ᱦᱳᱭᱛᱳ, ᱢᱟᱱᱮ, ᱡᱩᱫᱤ ᱯᱮ ᱢᱮᱱᱠᱷᱟᱱ ᱟᱨᱦᱚᱸ ᱦᱳᱭᱛᱳ ᱯᱟᱞᱮ ᱱᱟᱜ ᱚᱱᱟ ᱰᱟᱹᱱ ᱠᱚᱨᱮᱱᱟᱜ ᱟᱨᱦᱚᱸ ᱟᱹᱰᱤ ᱜᱟᱱ ᱜᱮ ᱟᱞᱮ ᱥᱩᱨ ᱠᱚᱨᱮ ᱦᱚᱸ ᱮᱠᱡᱟᱢᱯᱚᱞ ᱢᱮᱱᱟᱜᱼᱟ, ᱟᱞᱮ ᱟᱹᱛᱩ ᱫᱤᱥᱚᱢ ᱥᱩᱨ ᱠᱚᱨᱮ ᱮᱠᱡᱟᱢᱯᱚᱞ ᱢᱮᱱᱟᱜᱼᱟ, ᱚᱱᱟ ᱠᱚ ᱦᱳᱭᱛᱳ ᱞᱟᱹᱭ ᱫᱟᱲᱮᱭᱟᱯᱮ, ᱚᱱᱟ ᱠᱚᱢᱟ ᱯᱷᱳᱠᱟᱥ ᱫᱟᱲᱮᱭᱟᱯᱮ᱾ ᱠᱤᱱᱛᱩ ᱟᱵᱚ ᱢᱤᱫᱴᱤᱡ ᱡᱤᱱᱤᱥ ᱫᱚ ᱱᱚᱣᱟ ᱡᱮ ᱟᱵᱚᱣᱟᱜ ᱫᱚ ᱚᱞ ᱛᱚᱞ ᱠᱟᱛᱮ ᱵᱟᱹᱱᱩᱜ ᱠᱷᱟᱹᱛᱤᱨ ᱛᱮ ᱱᱚᱣᱟ ᱡᱤᱱᱤᱥ ᱨᱮᱱᱟᱜ ᱯᱨᱚᱢᱟᱬ ᱵᱟᱹᱱᱩᱜᱼᱟ᱾ ᱱᱮᱜᱼᱮ ᱱᱤᱭᱟᱹ ᱜᱮ ᱢᱤᱫᱴᱤᱡ ᱠᱟᱨᱚᱱ᱾ ᱡᱟᱦᱟᱸᱭ ᱠᱚ ᱧᱟᱢ ᱠᱟᱱᱟ ᱯᱨᱚᱢᱟᱬ ᱠᱟᱛᱮ, ᱚᱞ ᱛᱚᱞ ᱠᱟᱛᱮ᱾ ᱠᱤᱱᱛᱩ ᱚᱱᱠᱟ ᱢᱟᱛᱚ ᱟᱵᱚ ᱦᱚᱲ ᱠᱚᱠᱚ ᱢᱮᱱ ᱟᱠᱟᱫ, ᱡᱚᱜᱚᱱᱱᱟᱛᱷ ᱢᱚᱱᱫᱤᱨ ᱨᱮᱦᱚᱸ ᱵᱟᱝᱟ, ᱡᱚᱜᱚᱱᱱᱟᱛᱷ ᱵᱚᱲᱚᱵᱷᱚᱫᱨᱚ ᱥᱩᱵᱷᱚᱫᱨᱟ ᱫᱟᱬᱟᱱ ᱠᱚ ᱚᱰᱚᱠᱚᱜ ᱠᱟᱱ, ᱚᱠᱚᱭ ᱧᱮᱞ ᱟᱠᱟᱫ ᱠᱚᱣᱟ ᱵᱚᱭᱦᱟ? ᱟᱠᱚᱣᱟᱜ ᱫᱚ ᱚᱞ ᱠᱟᱛᱮ ᱜᱮᱥᱮ ᱢᱮᱱᱟᱜᱼᱟ᱾ ᱚᱠᱚᱭ ᱥᱟᱢᱱᱟ ᱠᱟᱛᱮ ᱪᱮ ᱚᱠᱚᱭ ᱥᱟᱢᱱᱟ, ᱚᱠᱟ ᱫᱤᱱ ᱵᱮᱲᱟ ᱚᱠᱟ ᱞᱮᱠᱟ ᱜᱩᱱᱩᱨ ᱜᱩᱱᱩᱨ ᱚᱠᱟᱨᱮ ᱢᱟᱨᱠᱮᱴᱤᱝ ᱮ ᱪᱟᱞᱟᱣ ᱮᱱᱟ, ᱪᱮ ᱚᱠᱟᱨᱮ ᱪᱮᱫ ᱠᱤᱨᱤᱧ ᱮ ᱪᱟᱞᱟᱣ ᱮᱱᱟ, ᱚᱱᱠᱟ ᱠᱟᱛᱷᱟ ᱢᱟᱛᱚ ᱵᱟᱝ ᱠᱟᱱᱟ᱾ ᱚᱱᱟ ᱪᱤᱠᱟᱹ ᱱᱚᱣᱟ ᱡᱩᱜᱽ ᱨᱮ ᱡᱤᱱᱤᱥ ᱫᱚ, ᱟᱫᱽᱫᱷᱟᱛᱢᱤᱠ ᱡᱤᱱᱤᱥ ᱨᱮᱱᱟᱜ ᱫᱚ ᱯᱨᱚᱢᱟᱬ ᱫᱚ ᱚᱠᱟ ᱨᱮᱦᱚᱸ ᱵᱟᱝ ᱠᱟᱱᱟ᱾ ᱚᱠᱚᱭᱟᱜ ᱥᱳᱥᱟᱭᱴᱤ ᱨᱮᱦᱚᱸ ᱯᱨᱚᱢᱟᱬ ᱫᱚ ᱵᱟᱹᱱᱩᱜ ᱟᱹᱱᱤᱡ ᱟᱫᱽᱫᱷᱟᱛᱢᱤᱠ ᱨᱮᱱᱟᱜ, ᱟᱫᱽᱫᱷᱟᱛᱢᱤᱠ ᱥᱚᱠᱛᱤ, ᱱᱚᱣᱟ ᱠᱟᱱᱟ ᱯᱨᱮᱛᱟᱛᱢᱟ ᱥᱚᱠᱛᱤ, ᱱᱚᱣᱟ ᱨᱮᱱᱟᱜ ᱯᱨᱚᱢᱟᱬ ᱫᱚ ᱵᱟᱹᱱᱩᱜᱼᱟ᱾ ᱫᱟᱭᱟ ᱠᱟᱛᱮ ᱯᱨᱚᱢᱟᱬ ᱫᱚ ᱵᱟᱵᱚᱱ ᱠᱷᱚᱡᱚᱜᱼᱟ ᱡᱮ ᱵᱟᱝᱟ ᱚᱠᱚᱭ ᱪᱮᱠᱟᱭᱮᱫᱟ ᱱᱤᱭᱟᱹ᱾ ᱟᱨ ᱱᱤᱭᱟᱹ ᱜᱮ, ᱱᱤᱱᱟᱹᱜ ᱜᱮ ᱢᱮᱱ ᱠᱟᱛᱮ ᱱᱚᱣᱟ ᱵᱷᱤᱰᱤᱭᱳ ᱫᱚᱞᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱴᱷᱮᱱ ᱵᱤᱫᱟᱹᱭ ᱞᱤᱧ ᱤᱫᱤᱭᱮᱜᱼᱟ᱾ ᱢᱩᱪᱟᱹᱫ ᱨᱮ ᱥᱟᱱᱟᱢ ᱠᱚᱴᱷᱮᱱ ᱜᱚᱰ ᱡᱚᱦᱟᱨ᱾ ᱥᱟᱶ ᱡᱩᱫᱤ ᱚᱠᱟ ᱞᱤᱧ ᱵᱷᱩᱞ ᱩᱛᱟᱹᱨ ᱟᱠᱟᱫ ᱞᱤᱧ, ᱜᱟᱹᱞᱛᱤ ᱫᱚ ᱡᱟᱹᱥᱛᱤ ᱞᱤᱧ ᱨᱚᱲ ᱠᱟᱜ ᱠᱷᱟᱱ ᱫᱟᱭᱟ ᱠᱟᱛᱮ ᱤᱠᱟᱹ ᱠᱟᱹᱞᱤᱧᱟ, ᱤᱠᱟᱹ ᱠᱟᱹᱞᱤᱧᱟ ᱯᱮ᱾ ᱥᱟᱶᱛᱮ ᱟᱨᱦᱚᱸ ᱢᱟ ᱛᱚᱠᱷᱚᱱ ᱢᱩᱪᱟᱹᱫ ᱨᱮ ᱢᱟᱨᱟᱝ ᱵᱩᱨᱩ ᱦᱤᱨᱞᱟᱹ ᱡᱟᱭ ᱡᱤᱱ ᱡᱟᱦᱮᱨ ᱟᱭᱳ ᱢᱮᱱ ᱠᱟᱛᱮ ᱛᱮᱦᱮᱧᱟᱜ ᱱᱚᱣᱟ ᱵᱷᱤᱰᱤᱭᱳ ᱫᱚᱞᱤᱧ